ᱫᱩᱠ ᱠᱚᱥᱴᱚ ᱧᱮᱞᱛᱮ ᱵᱚᱭᱦᱟ ᱛᱤᱥ ᱦᱚᱸ ᱟᱞᱚᱢ ᱯᱟᱹᱪᱟᱹᱜᱼᱟ ᱟᱢ ᱫᱚ᱾ ᱫᱩᱠ ᱠᱚᱥᱴᱚ ᱧᱮᱞᱛᱮ ᱵᱚᱭᱦᱟ ᱛᱤᱥ ᱦᱚᱸ ᱟᱞᱚᱢ ᱯᱟᱹᱪᱟᱹᱜᱼᱟ ᱟᱢ ᱫᱚ᱾ ᱪᱮᱫᱟᱜ ᱮᱱᱛᱮᱫ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱞᱟᱦᱟ ᱦᱚᱯᱚᱱ ᱠᱟᱱᱟᱢ ᱟᱢ ᱫᱚ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚ ᱟᱹᱰᱤ ᱟᱹᱰᱤ ᱥᱟᱹᱜᱩᱱ ᱫᱟᱨᱟᱢ᱾ ᱢᱤᱫᱴᱮᱡ ᱟᱛᱳ ᱨᱮ ᱱᱚᱝᱠᱟᱱ ᱦᱚᱲᱮ ᱛᱟᱦᱮᱸ ᱠᱟᱱᱟ ᱵᱚᱭᱦᱟ, ᱡᱮ ᱩᱱᱤ ᱢᱩᱨᱛᱤ ᱵᱮᱱᱟᱣ ᱫᱚ ᱟᱹᱰᱤ ᱢᱚᱡᱽ ᱮ ᱵᱟᱲᱟᱭ ᱠᱟᱱ ᱛᱟᱦᱮᱱᱟ᱾ ᱟᱢ ᱡᱟᱦᱟᱸ ᱞᱮᱠᱟᱱ ᱢᱩᱨᱛᱤ ᱜᱮᱢ ᱢᱮᱛᱟᱭ ᱵᱮᱱᱟᱣ, ᱚᱱᱠᱟᱱ ᱢᱩᱨᱛᱤ ᱜᱮ ᱵᱮᱱᱟᱣ ᱟᱢᱟ᱾ ᱩᱱᱟᱹᱜ ᱢᱚᱡᱽ ᱮ ᱵᱟᱲᱟᱭ ᱠᱟᱱ ᱛᱟᱦᱮᱱᱟ ᱡᱮ ᱩᱱᱤ ᱠᱟᱨᱳᱲᱚ ᱨᱮ ᱰᱤᱢᱟᱱᱰ ᱪᱟᱞᱟᱜ ᱠᱟᱱ ᱛᱟᱦᱮᱱᱟ ᱩᱱᱤ ᱴᱷᱮᱡ᱾ ᱛᱚᱵᱮ ᱠᱷᱟᱱ ᱢᱤᱫ ᱫᱤᱱ ᱵᱤᱨ ᱵᱤᱨ ᱛᱮ ᱪᱟᱞᱟᱜ ᱠᱟᱱ ᱛᱟᱦᱮᱱᱟ᱾ ᱛᱚᱵᱮ ᱠᱷᱟᱱ ᱢᱤᱫᱴᱮᱡ ᱟᱹᱰᱤ ᱢᱚᱡᱽ ᱫᱷᱤᱨᱤ ᱧᱮᱞ ᱧᱟᱢ ᱠᱮᱫᱟ᱾ ᱛᱚᱵᱮ ᱠᱷᱟᱱ ᱚᱱᱟ ᱫᱷᱤᱨᱤ ᱴᱷᱮᱡ ᱪᱟᱞᱟᱣ ᱮᱱᱟ ᱟᱨ ᱟᱭᱟᱜ ᱡᱷᱚᱞᱟ ᱠᱷᱚᱡ ᱥᱟᱢᱟᱱ ᱮ ᱩᱰᱩᱠ ᱠᱮᱫᱟ᱾ ᱟᱨ ᱚᱱᱟ ᱫᱷᱤᱨᱤ ᱵᱚᱞᱮ ᱚᱱᱮ ᱠᱚᱴᱮᱡᱮ ᱢᱮᱱᱮᱫ ᱠᱟᱱ ᱛᱟᱦᱮᱱᱟ᱾ ᱩᱱ ᱥᱚᱢᱚᱭ ᱜᱮ ᱢᱤᱫᱴᱮᱡ ᱨᱚᱲ ᱮ ᱟᱸᱡᱚᱢ ᱠᱮᱫᱟ ᱡᱮ, "ᱵᱚᱭᱦᱟ, ᱤᱧ ᱫᱚ ᱟᱞᱚᱢ ᱠᱚᱴᱮᱡᱤᱧᱟ, ᱞᱟᱦᱟ ᱥᱮᱫ ᱧᱮᱞ ᱡᱚᱝᱟᱜ ᱢᱮ, ᱚᱱᱛᱮ ᱨᱮᱦᱚᱸ ᱢᱚᱡᱽ ᱢᱚᱡᱽ ᱫᱷᱤᱨᱤ ᱢᱮᱱᱟᱜᱼᱟ, ᱚᱱᱟ ᱨᱮᱭᱟᱜ ᱢᱩᱨᱛᱤ ᱵᱮᱱᱟᱣ ᱠᱚᱢ᱾" ᱛᱚᱵᱮ ᱠᱷᱟᱱ ᱩᱱᱤ ᱦᱚᱲ ᱱᱚᱝᱠᱟ ᱨᱚᱲ ᱮ ᱟᱸᱡᱚᱢ ᱠᱮᱫ ᱠᱷᱟᱡ ᱢᱚᱱᱮᱨᱮ ᱟᱹᱰᱤ ᱫᱟᱭᱟᱭ ᱟᱹᱭᱠᱟᱹᱣ ᱠᱮᱫᱟ ᱟᱨ ᱟᱭᱟᱜ ᱥᱟᱢᱟᱱᱮ ᱥᱟᱢᱴᱟᱣ ᱠᱮᱫᱟ ᱟᱨ ᱞᱟᱦᱟ ᱥᱮᱫ ᱮ ᱪᱟᱞᱟᱣ ᱮᱱᱟ᱾ ᱞᱟᱦᱟ ᱥᱮᱫ ᱮ ᱪᱟᱞᱟᱣ ᱮᱱᱟ, ᱚᱱᱛᱮ ᱨᱮ ᱢᱤᱫᱴᱮᱡ ᱫᱷᱤᱨᱤᱭ ᱧᱟᱢ ᱠᱮᱫᱟ ᱟᱨ ᱚᱱᱟ ᱫᱷᱤᱨᱤ ᱴᱷᱮᱡ ᱮ ᱪᱟᱞᱟᱣ ᱮᱱᱟ ᱟᱨ ᱚᱱᱠᱟ ᱜᱮ ᱡᱷᱚᱞᱟ ᱠᱷᱚᱡ ᱥᱟᱢᱟᱱᱮ ᱩᱰᱩᱠ ᱠᱮᱫ ᱛᱟᱭᱟ ᱟᱨ ᱢᱩᱨᱛᱤ ᱵᱮᱱᱟᱣ ᱮ ᱞᱟᱜᱟᱣ ᱮᱱᱟ᱾ ᱟᱨ ᱟᱹᱰᱤ ᱢᱚᱡᱽ ᱢᱩᱨᱛᱤ ᱵᱮᱱᱟᱣ ᱠᱮᱫᱮᱭᱟ ᱢᱤᱫᱴᱮᱡ᱾ ᱵᱮᱱᱟᱣ ᱥᱟᱹᱛ ᱠᱮᱫᱮᱭᱟᱭ, ᱠᱩᱴᱩᱝ ᱞᱮᱜᱟᱭᱮᱫᱮ ᱠᱟᱱᱟᱭ, ᱵᱟᱭ ᱠᱩᱴᱩᱝ ᱫᱟᱲᱮᱭᱟᱭ ᱠᱟᱱᱟ, ᱟᱹᱰᱤ ᱦᱟᱢᱟᱞ᱾ ᱛᱚᱵᱮ ᱠᱷᱟᱱ ᱚᱸᱰᱮ ᱜᱮ ᱵᱟᱹᱜᱤ ᱦᱚᱴᱚ ᱟᱫᱮᱭᱟ᱾ ᱵᱟᱹᱜᱤ ᱦᱚᱴᱚ ᱟᱫᱮᱭᱟᱭ ᱟᱨ ᱚᱱᱟ ᱵᱤᱨ ᱮ ᱯᱟᱨᱚᱢ ᱠᱮᱫᱟ ᱟᱨ ᱢᱤᱫᱴᱮᱡ ᱟᱛᱳᱭ ᱧᱟᱢ ᱠᱮᱫᱟ᱾ ᱛᱚᱵᱮ ᱠᱷᱟᱱ ᱚᱱᱟ ᱟᱛᱳᱭ ᱵᱚᱞᱚᱭᱮᱱ ᱠᱷᱟᱡ ᱠᱚ ᱢᱮᱛᱟᱭ ᱠᱟᱱᱟ, "ᱦᱮᱸᱫᱟ ᱵᱚᱭᱦᱟ, ᱢᱩᱨᱛᱤ ᱫᱚ ᱵᱟᱢ ᱟᱹᱜᱩ ᱟᱠᱟᱫ ᱠᱚᱣᱟ?" ᱟᱫᱚᱭ ᱢᱮᱱᱫᱟ, "ᱢᱩᱨᱛᱤ ᱢᱤᱫᱴᱮᱡ ᱤᱧ ᱵᱮᱱᱟᱣ ᱦᱚᱴᱚ ᱟᱠᱟᱫᱮᱭᱟ, ᱵᱤᱨ ᱨᱤᱧ ᱵᱟᱹᱜᱤ ᱦᱚᱴᱚ ᱟᱠᱟᱫᱮᱭᱟ᱾ ᱡᱩᱫᱤ ᱯᱮ ᱦᱟᱛᱟᱣᱮᱭᱟ, ᱛᱚᱵᱮ ᱠᱷᱟᱱ ᱪᱚᱞᱚ ᱵᱚᱱ ᱟᱹᱜᱩᱭᱮᱭᱟ᱾" ᱛᱚᱵᱮ ᱠᱷᱟᱱ ᱵᱟᱨ ᱯᱮ ᱦᱚᱲ ᱠᱚ ᱦᱮᱡ ᱮᱱᱟ ᱩᱱᱤ ᱢᱩᱨᱛᱤ ᱴᱷᱮᱡ᱾ ᱧᱮᱞᱮ ᱠᱟᱱᱟ ᱠᱚ, ᱥᱟᱹᱨᱤᱜᱮ ᱟᱹᱰᱤ ᱢᱚᱡᱽ ᱢᱩᱨᱛᱤ ᱵᱮᱱᱟᱣ ᱟᱠᱟᱫᱮᱭᱟ᱾ ᱛᱚᱵᱮ ᱚᱸᱰᱮ ᱠᱚ ᱢᱮᱱᱫᱟ, "ᱢᱩᱨᱛᱤ ᱢᱟ ᱴᱷᱤᱠ ᱜᱮᱵᱚᱱ ᱤᱫᱤᱭᱮᱭᱟ, ᱛᱚᱵᱮ ᱠᱷᱟᱱ ᱟᱨ ᱢᱤᱫᱴᱮᱡ ᱫᱷᱤᱨᱤ ᱡᱟᱹᱨᱩᱲ ᱵᱚᱱᱟ ᱛᱚ, ᱱᱟᱹᱨᱤᱭᱮᱞ ᱫᱚ ᱪᱮᱫ ᱛᱮᱵᱚᱱ ᱠᱚᱴᱮᱡᱟ?" ᱛᱚᱵᱮ ᱠᱷᱟᱱ ᱩᱱᱤ ᱦᱚᱲᱮ ᱢᱮᱱᱫᱟ, "ᱦᱟᱱᱛᱮ ᱨᱮ ᱢᱤᱫᱴᱮᱡ ᱫᱷᱤᱨᱤᱧ ᱵᱟᱹᱜᱤ ᱦᱚᱴᱚ ᱟᱠᱟᱫᱼᱟ, ᱚᱱᱟ ᱫᱷᱤᱨᱤ ᱵᱚᱱ ᱟᱹᱜᱩᱭᱟ ᱟᱨ ᱚᱱᱟ ᱵᱚᱱ ᱤᱫᱤᱭᱟ᱾" ᱚᱱᱟ ᱫᱷᱤᱨᱤ ᱠᱚ ᱟᱹᱜᱩ ᱠᱮᱫᱟ, ᱡᱟᱦᱟᱸ ᱩᱱᱤ ᱞᱟᱦᱟ ᱢᱩᱨᱛᱤ ᱵᱮᱱᱟᱣ ᱮ ᱢᱮᱱᱮᱫ ᱛᱟᱦᱮᱱ, ᱟᱨ ᱢᱩᱨᱛᱤ ᱵᱟᱱᱟᱨ ᱠᱚ ᱟᱹᱜᱩ ᱠᱮᱫ ᱠᱤᱱᱟ ᱚᱲᱟᱜ ᱛᱮ᱾ ᱢᱩᱨᱛᱤ ᱫᱚᱠᱚ ᱫᱚᱦᱚ ᱠᱮᱫᱮᱭᱟ ᱚᱲᱟᱜ ᱵᱷᱤᱛᱨᱤ ᱨᱮ ᱟᱨ ᱚᱱᱟ ᱫᱷᱤᱨᱤ ᱫᱚᱠᱚ ᱫᱚᱦᱚ ᱠᱮᱫᱟ ᱫᱩᱣᱟᱹᱨ ᱴᱷᱮᱡ᱾ ᱛᱚᱵᱮ ᱠᱷᱟᱱ ᱢᱩᱨᱛᱤ ᱢᱟ ᱢᱚᱡᱽ ᱜᱮᱠᱚ ᱯᱩᱡᱟᱹᱣᱟᱭᱟ ᱠᱚ ᱥᱮᱛᱟᱜ ᱟᱹᱭᱩᱵ, ᱟᱨ ᱩᱱᱤ ᱫᱷᱤᱨᱤ ᱫᱚ ᱥᱟᱨᱟ ᱫᱤᱱ ᱠᱚ ᱠᱚᱴᱮᱡᱮᱭᱟ᱾ ᱛᱚᱵᱮ ᱠᱷᱟᱱ ᱩᱱᱤ ᱫᱷᱤᱨᱤᱭ ᱢᱮᱱᱫᱟ, "ᱦᱟᱹᱱᱤᱴᱟᱜ ᱫᱷᱤᱨᱤ ᱢᱟ ᱟᱹᱰᱤ ᱢᱚᱡᱽ ᱠᱚ ᱯᱩᱡᱟᱹᱣᱟᱭ ᱠᱟᱱ ᱟᱨ ᱤᱧ ᱢᱟ ᱥᱟᱨᱟ ᱫᱤᱱ ᱠᱚ ᱠᱚᱴᱮᱡ ᱤᱫᱤᱧ ᱠᱟᱱ ᱥᱮᱛᱟᱜ ᱟᱹᱭᱩᱵ᱾" ᱟᱫᱚ ᱢᱤᱫ ᱫᱤᱱ ᱠᱤᱱ ᱜᱟᱞᱢᱟᱨᱟᱜ ᱠᱟᱱᱟ᱾ ᱱᱩᱭᱴᱟᱜ ᱫᱷᱤᱨᱤᱭ ᱢᱮᱱᱫᱟ, "ᱦᱮᱸᱫᱟ ᱵᱚᱭᱦᱟ, ᱟᱢ ᱢᱟ ᱟᱹᱰᱤ ᱢᱚᱡᱽ ᱠᱚ ᱯᱩᱡᱟᱹᱣᱟᱢ ᱠᱟᱱ ᱥᱮᱛᱟᱜ ᱟᱹᱭᱩᱵ, ᱟᱨ ᱤᱧ ᱢᱟ ᱥᱮᱛᱟᱜ ᱟᱹᱭᱩᱵ ᱠᱚ ᱠᱚᱴᱮᱡ ᱤᱫᱤᱧ ᱠᱟᱱ᱾" ᱟᱫᱚ ᱩᱱ ᱥᱚᱢᱚᱭ ᱩᱱᱤ ᱫᱷᱤᱨᱤᱭ ᱢᱮᱱᱫᱟ, ᱡᱟᱦᱟᱸ ᱢᱩᱨᱛᱤ ᱠᱚ ᱵᱮᱱᱟᱣ ᱠᱟᱫᱮ, ᱩᱱᱤ ᱢᱮᱱᱫᱟᱭ, "ᱱᱚᱣᱟ ᱢᱟ ᱮᱱᱛᱮᱫ ᱱᱟᱥᱤᱵ ᱢᱟ ᱞᱟᱦᱟᱨᱮ ᱟᱢᱟᱜ ᱜᱮ ᱛᱟᱦᱮᱸ ᱠᱟᱱ ᱛᱟᱢ, ᱟᱫᱚ ᱟᱢ ᱛᱷᱚᱲᱟ ᱦᱚᱸ ᱦᱟᱹᱥᱩ ᱵᱟᱢ ᱥᱟᱦᱟᱣ ᱞᱮᱫ, ᱚᱱᱟᱛᱮ ᱵᱟᱠᱚ ᱵᱮᱱᱟᱣ ᱞᱮᱫ ᱢᱮᱭᱟ ᱟᱢ ᱫᱚ᱾ ᱤᱱᱟᱹ ᱛᱟᱭᱚᱢ ᱤᱧ ᱠᱚ ᱵᱮᱱᱟᱣ ᱠᱤᱫᱤᱧᱟ, ᱚᱱᱟᱛᱮ ᱤᱧ ᱫᱚ ᱱᱤᱛᱚᱜ ᱫᱚ ᱟᱹᱰᱤ ᱢᱚᱡᱽ ᱡᱟᱭᱜᱟ ᱨᱮ ᱢᱤᱱᱟᱹᱧᱟ ᱟᱨ ᱥᱮᱛᱟᱜ ᱟᱹᱭᱩᱵ ᱠᱚ ᱯᱩᱡᱟᱹᱣᱟᱹᱧ ᱠᱟᱱᱟ, ᱟᱨ ᱟᱢ ᱫᱚ ᱥᱮᱛᱟᱜ ᱟᱹᱭᱩᱵ ᱠᱚ ᱠᱚᱴᱮᱡᱮᱫ ᱢᱮᱭᱟ᱾ ᱚᱱᱟᱛᱤᱧ ᱢᱮᱱᱟ ᱵᱚᱭᱦᱟ, ᱱᱚᱣᱟ ᱜᱷᱟᱨᱚᱸᱡᱽ ᱨᱮᱫᱚ ᱫᱩᱠ ᱟᱨ ᱠᱚᱥᱴᱚ ᱫᱚ ᱦᱤᱡᱩᱜ ᱜᱮᱭᱟ᱾ ᱚᱱᱟ ᱧᱮᱞ ᱛᱮᱫᱚ ᱢᱚᱱᱮ ᱟᱞᱚᱢ ᱠᱷᱟᱴᱚᱭ ᱛᱟᱢᱟ᱾ ᱪᱮᱫᱟᱜ ᱥᱮ ᱮᱱᱛᱮᱫ ᱡᱩᱫᱤ ᱢᱚᱱᱮᱢ ᱠᱷᱟᱴᱚ ᱠᱮᱫ ᱛᱟᱢᱟ ᱵᱟᱝ, ᱛᱚᱵᱮ ᱠᱷᱟᱱ ᱞᱟᱦᱟ ᱥᱮᱫ ᱫᱚ ᱟᱢ ᱛᱤᱥ ᱦᱚᱸ ᱵᱟᱢ ᱪᱟᱞᱟᱣ ᱫᱟᱲᱮᱭᱟᱜᱼᱟ᱾ ᱧᱮᱞ ᱠᱟᱜ ᱜᱮᱭᱟᱵᱚᱱ, ᱥᱚᱱᱟ ᱟᱨ ᱪᱟᱸᱫᱤ ᱦᱚᱸ ᱡᱟᱦᱟᱱᱟᱜ ᱠᱚ ᱵᱮᱱᱟᱣ ᱠᱷᱟᱡ ᱫᱚ ᱥᱮᱸᱜᱮᱞ ᱨᱮ ᱨᱟᱯᱟᱜᱚᱜ ᱦᱩᱭᱩᱜ ᱠᱟᱱ ᱛᱟᱠᱚᱣᱟ, ᱛᱚᱵᱮ ᱟᱹᱱᱤᱡ ᱜᱮ ᱡᱟᱦᱟᱱᱟᱜ ᱵᱮᱱᱟᱜ ᱠᱟᱱᱟ᱾ ᱚᱱᱟᱛᱮ ᱫᱩᱠ ᱟᱨ ᱠᱚᱥᱴᱚ ᱫᱚ ᱦᱤᱡᱩᱜ ᱜᱮᱭᱟ, ᱟᱨ ᱟᱢ ᱢᱚᱛᱚ ᱴᱷᱮᱡ ᱫᱚ ᱵᱟᱝ ᱦᱤᱡᱩᱜ ᱠᱟᱱᱟ, ᱥᱟᱱᱟᱢ ᱦᱚᱲ ᱴᱷᱮᱡ ᱜᱮ ᱦᱤᱡᱩᱜ ᱠᱟᱱᱟ᱾ ᱚᱱᱟᱛᱤᱧ ᱢᱮᱱᱫᱟ, ᱡᱟᱦᱟᱱᱟᱜ ᱟᱢ ᱠᱩᱠᱢᱩᱢ ᱧᱮᱞ ᱟᱠᱟᱫᱼᱟ ᱥᱮ ᱡᱟᱦᱟᱸᱢ ᱢᱮᱱ ᱦᱚᱪᱚ ᱟᱠᱟᱫᱼᱟ, ᱚᱱᱟ ᱫᱚ ᱛᱤᱥ ᱦᱚᱸ ᱟᱞᱚᱢ ᱨᱟᱹᱯᱩᱫ ᱦᱚᱪᱚᱭ ᱛᱟᱢᱟ᱾ ᱢᱚᱱᱮ ᱞᱟᱜᱟᱣ ᱠᱟᱛᱮ ᱠᱟᱹᱢᱤ ᱢᱮ᱾ ᱧᱮᱞ ᱢᱮ, ᱢᱤᱫ ᱫᱤᱱ ᱵᱟᱝ ᱢᱤᱫ ᱫᱤᱱ ᱥᱟᱠᱥᱮᱥᱯᱷᱩᱞ ᱦᱚᱲᱮᱢ ᱵᱮᱱᱟᱜᱼᱟ ᱟᱢ ᱦᱚᱸ᱾ I hope ᱱᱚᱣᱟ ᱵᱷᱤᱰᱤᱭᱳ ᱯᱮ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱯᱮ ᱦᱤᱲᱤᱧᱟ᱾ ᱪᱮᱱᱮᱞ ᱨᱮᱯᱮ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸᱯᱮ ᱚᱛᱟ ᱛᱚᱨᱟ ᱠᱟᱜᱼᱟ᱾ ᱢᱩᱪᱟᱹᱫ ᱨᱮ ᱡᱮ ᱥᱩᱠᱛᱮ ᱥᱟᱶᱟᱭ ᱛᱮ ᱛᱟᱦᱮᱱ ᱛᱟᱵᱚᱱ ᱯᱮ ᱵᱟᱲᱮ᱾ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱚᱰᱮ᱾